ᱵᱚᱸᱜᱟ ᱫᱟᱲᱮ ᱵᱷᱟᱨᱥᱮᱥ ᱥᱟᱭᱮᱱᱥ ᱵᱤᱜᱽᱜᱟᱱ ᱯᱚᱫᱽᱫᱷᱚᱛᱤ᱾ ᱛᱚ ᱱᱤᱭᱟᱹ ᱱᱤᱭᱮ ᱡᱩᱫᱤ ᱵᱚᱱ ᱧᱮᱞ ᱞᱮᱠᱷᱟᱡ, ᱥᱳᱥᱟᱞ ᱢᱤᱰᱤᱭᱟ ᱥᱚᱢᱟᱡᱽ ᱛᱟᱞᱟᱨᱮ ᱟᱭᱢᱟ ᱰᱤᱵᱮᱴ ᱨᱟᱠᱟᱵᱚᱜ ᱠᱟᱱᱟ, ᱡᱮᱠᱷᱟᱱᱮ ᱱᱤᱭᱟᱹ ᱱᱤᱭᱮ ᱜᱮ ᱤᱱᱟᱹᱜ ᱯᱨᱚᱥᱱᱚ ᱨᱟᱠᱟᱵ ᱠᱟᱱᱟ᱾ ᱠᱤᱪᱷᱩ ᱥᱚᱝᱠᱷᱚᱠ ᱦᱚᱲ ᱟᱵᱚ ᱵᱚᱸᱜᱟ ᱵᱩᱨᱩ ᱠᱚ ᱯᱟᱹᱛᱭᱟᱹᱣ ᱟᱠᱚ ᱠᱟᱱᱟ ᱠᱚ, ᱡᱮᱠᱷᱟᱱᱮ ᱠᱚ ᱢᱮᱱᱫᱟ ᱡᱮ ᱵᱚᱸᱜᱟ ᱵᱩᱨᱩ ᱨᱮᱭᱟᱜ ᱚᱥᱛᱤᱛᱛᱚ ᱢᱮᱱᱟᱜᱼᱟ, ᱰᱟᱹᱱ ᱛᱷᱮᱠᱮ ᱥᱟᱵ ᱠᱟᱢ ᱢᱤᱫᱴᱮᱡ ᱟᱫᱽᱫᱷᱟᱛᱢᱤᱠ ᱥᱚᱠᱛᱤ ᱱᱚᱝᱠᱟᱱᱟᱜ ᱠᱤᱪᱷᱩ ᱢᱮᱱᱟᱜᱼᱟ᱾ ᱟᱨ ᱚᱱᱟ ᱡᱟᱭᱜᱟ ᱨᱮ ᱠᱤᱪᱷᱩ ᱦᱚᱲ ᱵᱤᱨᱳᱫᱷᱤ ᱯᱚᱠᱠᱷᱚ ᱠᱟᱛᱮ ᱠᱚ ᱨᱚᱲ ᱫᱟᱠᱚ ᱡᱮ ᱱᱤᱭᱟᱹ ᱠᱚᱫᱚ ᱡᱚᱛᱚ ᱢᱤᱫᱴᱮᱡ ᱦᱮᱞᱳᱡᱤᱱ ᱠᱟᱱᱟ, ᱢᱤᱫᱴᱮᱡ ᱚᱵᱳᱭᱜᱟᱱᱤᱠ ᱠᱟᱱᱟ, ᱡᱮᱠᱷᱟᱱᱮ ᱵᱟᱥᱛᱚᱵᱚᱛᱟᱨ ᱥᱟᱛᱷᱮ ᱠᱳᱱᱳ ᱢᱤᱞ ᱵᱟᱹᱱᱩᱜᱼᱟ᱾ ᱮᱱᱰ ᱡᱩᱫᱤ ᱵᱚᱱ ᱥᱟᱵ ᱞᱮᱠᱷᱟᱡ ᱱᱤᱭᱟᱹ ᱠᱚᱫᱚ ᱢᱤᱫᱴᱮᱡ ᱯᱷᱨᱚᱰ ᱠᱟᱱᱟ, ᱮᱢᱚᱱ ᱠᱤᱪᱷᱩ ᱠᱚ ᱨᱚᱲ ᱦᱚᱪᱚᱭᱮᱫᱟ᱾ ᱩᱱᱠᱩᱣᱟᱜ ᱢᱮᱫ ᱨᱮᱫᱚ ᱵᱤᱜᱽᱜᱟᱱ ᱫᱨᱤᱥᱴᱤᱠᱳᱱ ᱜᱮ ᱞᱟᱹᱴᱩ ᱠᱟᱱᱟ, ᱥᱟᱭᱮᱱᱥ ᱜᱮ ᱟᱭᱢᱟ ᱞᱟᱹᱴᱩ ᱠᱟᱱ ᱛᱟᱠᱚᱣᱟ᱾ ᱛᱚ ᱱᱚᱰᱮ ᱱᱤᱭᱟᱹ ᱵᱷᱤᱰᱤᱭᱳ ᱨᱮ ᱱᱤᱭᱟᱹ ᱜᱤᱧ ᱨᱚᱲ ᱦᱚᱪᱚᱭᱟ, ᱡᱮᱠᱷᱟᱱᱮ ᱟᱥᱛᱤᱠ ᱵᱷᱟᱵᱮ ᱦᱚᱸᱧ ᱨᱚᱲᱟ, ᱱᱟᱥᱛᱤᱠ ᱵᱷᱟᱵᱮ ᱦᱚᱸ, ᱟᱨ ᱵᱟᱥᱛᱚᱵᱤᱠ ᱪᱮᱫ ᱢᱮᱱᱟᱜᱼᱟ ᱚᱱᱟ ᱠᱚ ᱱᱤᱭᱮ ᱦᱚᱸ ᱨᱚᱲ ᱨᱮᱱᱟᱜ ᱤᱧ ᱪᱮᱥᱴᱟᱭᱟ᱾ ᱵᱚᱸᱜᱟ ᱫᱟᱲᱮ ᱥᱮ ᱵᱤᱜᱽᱜᱟᱱ ᱥᱟᱭᱮᱱᱥ ᱱᱤᱭᱮ ᱵᱚᱱ ᱢᱟᱱᱟᱣᱟ᱾ ᱛᱚ ᱱᱤᱭᱟᱹ ᱡᱩᱫᱤ ᱯᱨᱚᱥᱱᱚ ᱵᱚᱱ ᱨᱟᱠᱟᱵ ᱞᱮᱠᱷᱟᱡ, ᱡᱮᱠᱷᱟᱱᱮ ᱥᱳᱥᱟᱞ ᱢᱤᱰᱤᱭᱟ ᱨᱮ ᱟᱵᱚ ᱥᱟᱱᱛᱟᱞ ᱥᱚᱢᱟᱡᱽ ᱨᱮ ᱡᱩᱫᱤ ᱵᱚᱱ ᱧᱮᱞ ᱠᱷᱟᱡ, ᱟᱭᱢᱟ ᱞᱟᱹᱴᱩ ᱠᱚᱱᱴᱨᱳᱵᱷᱟᱨᱥᱤ ᱰᱤᱵᱮᱴ ᱨᱟᱠᱟᱵᱚᱜ ᱠᱟᱱᱟ ᱡᱮ ᱵᱚᱸᱜᱟ ᱫᱟᱲᱮ ᱨᱤᱭᱟᱞᱤᱴᱤ ᱜᱮ ᱵᱟᱥᱛᱚᱵ ᱨᱮᱜᱮ ᱢᱮᱱᱟᱜᱼᱟ, ᱥᱮ ᱱᱚᱛᱮ ᱥᱟᱭᱮᱱᱥ ᱠᱟᱱ ᱜᱮᱭᱟ ᱱᱤᱭᱟᱹ ᱟᱵᱚᱣᱟᱜ ᱡᱚᱜᱚᱛ ᱨᱮ ᱢᱮᱱ ᱯᱨᱟᱭᱳᱨᱤᱴᱤ᱾ ᱛᱚ ᱱᱚᱰᱮ ᱡᱩᱫᱤ ᱵᱚᱱ ᱧᱮᱞ ᱞᱮᱠᱷᱟᱡ, ᱠᱤᱪᱷᱩ ᱥᱚᱝᱠᱷᱚᱠ ᱱᱤᱭᱟᱹ ᱜᱮᱠᱚ ᱢᱮᱱᱫᱟ ᱡᱮ ᱟᱫᱽᱫᱷᱟᱛᱢᱤᱠ ᱥᱚᱠᱛᱤ ᱢᱮᱱᱟᱜᱼᱟ ᱚᱵᱚᱥᱥᱳᱭ ᱟᱵᱚᱣᱟᱜ ᱫᱤᱥᱚᱢ ᱛᱟᱞᱟᱨᱮ᱾ ᱟᱨ ᱡᱮᱠᱷᱟᱱᱮ ᱡᱮ ᱰᱤᱵᱮᱴ ᱠᱚ ᱨᱟᱠᱟᱵ ᱮᱫᱟ, ᱵᱤᱨᱳᱫᱷᱤ ᱯᱚᱠᱠᱷᱚ ᱱᱤᱭᱟᱹ ᱠᱚ ᱨᱚᱲ ᱮᱫᱟ ᱡᱮ ᱵᱤᱜᱽᱜᱟᱱ ᱫᱨᱤᱥᱴᱤᱠᱳᱱ ᱠᱟᱱᱟ ᱦᱩᱭᱩᱜ ᱠᱟᱱᱟ ᱟᱵᱚᱣᱟᱜ ᱢᱮᱱ ᱯᱨᱟᱭᱳᱨᱤᱴᱤ᱾ ᱛᱚ ᱱᱚᱰᱮ ᱡᱩᱫᱤ ᱵᱚᱱ ᱧᱮᱞ ᱞᱮᱠᱷᱟᱡ, ᱚᱠᱚᱭᱟᱜ ᱵᱚᱱ ᱯᱟᱹᱛᱭᱟᱹᱣᱟᱜᱼᱟ, ᱚᱠᱚᱭᱟᱜ ᱠᱟᱛᱷᱟ ᱛᱮᱵᱚᱱ ᱢᱟᱱᱟᱣᱟ, ᱵᱟᱱᱟᱨ ᱫᱤᱠ ᱜᱮ ᱢᱮᱱᱟᱜᱼᱟ᱾ ᱟᱭᱢᱟ ᱠᱤᱪᱷᱩ ᱩᱫᱟᱦᱚᱨᱚᱱ ᱡᱩᱠᱛᱤᱜᱚᱛᱚ ᱟᱭᱢᱟ ᱠᱤᱪᱷᱩ ᱢᱮᱱᱟᱜᱼᱟ᱾ ᱛᱚ ᱱᱚᱰᱮ ᱟᱥᱛᱤᱠ ᱵᱷᱟᱵᱮ ᱦᱚᱸᱧ ᱨᱚᱲᱟ, ᱱᱟᱥᱛᱤᱠ ᱵᱷᱟᱵᱮ ᱦᱚᱸᱧ ᱨᱚᱲ ᱦᱚᱪᱚᱭᱟ, ᱟᱨ ᱵᱟᱥᱛᱚᱵᱤᱠ ᱚᱨᱛᱷᱟᱛ ᱨᱤᱭᱟᱞᱤᱴᱤ ᱪᱮᱫ ᱦᱩᱭᱩᱜ ᱠᱟᱱᱟ, ᱱᱤᱭᱟᱹ ᱠᱚᱦᱚᱸ ᱥᱟᱫᱷᱟᱨᱚᱱ ᱵᱷᱟᱵᱮ ᱨᱚᱲ ᱨᱮᱱᱟᱜ ᱤᱧ ᱪᱮᱥᱴᱟᱭᱟ᱾ ᱛᱚ ᱵᱷᱤᱰᱤᱭᱳ ᱮᱦᱚᱵ ᱞᱟᱦᱟᱨᱮ ᱯᱨᱚᱛᱷᱚᱢ ᱨᱮᱜᱮ ᱨᱩᱵᱤᱱ ᱦᱮᱢᱵᱨᱚᱢ ᱜᱚᱢᱠᱮ, ᱱᱩᱭ ᱟᱹᱰᱤ ᱟᱹᱰᱤ ᱟᱞᱮ ᱛᱚᱨᱚᱯ ᱥᱮᱫ ᱠᱷᱚᱱ ᱛᱷᱮᱝᱠᱥᱯᱷᱩᱞ ᱞᱮ ᱡᱟᱱᱟᱣᱟᱭ ᱠᱟᱱᱟ, ᱡᱟᱦᱟᱸᱭ ᱟᱵᱚᱣᱟᱜ ᱥᱚᱢᱟᱡᱽ ᱛᱟᱞᱟᱨᱮ ᱵᱟᱥᱛᱚᱵᱚᱛᱟ ᱢᱤᱫᱴᱮᱡ ᱫᱤᱠ ᱛᱩᱞᱟᱹᱣ ᱨᱮᱱᱟᱜ ᱮ ᱪᱮᱥᱴᱟᱭᱮᱫᱟᱭ, ᱟᱹᱰᱤ ᱤᱭᱩᱱᱤᱠ ᱠᱚᱱᱴᱮᱱᱴ ᱨᱟᱠᱟᱵ ᱠᱟᱛᱮ ᱟᱭᱟᱜ ᱴᱤᱢ ᱥᱚᱦᱚᱠᱟᱨᱮ ᱠᱟᱹᱢᱤᱭᱮᱫᱟᱭ, ᱚᱱᱟ ᱞᱟᱹᱜᱤᱫ ᱟᱭᱢᱟ ᱛᱷᱮᱝᱠᱥᱯᱷᱩᱞ ᱞᱮ ᱡᱟᱱᱟᱣᱟᱭ ᱠᱟᱱᱟ᱾ ᱛᱚ ᱱᱤᱭᱟᱹ ᱵᱟᱨ ᱵᱷᱤᱰᱤᱭᱳ ᱨᱮᱱᱟᱜ ᱢᱮᱱ ᱠᱚᱱᱴᱮᱱᱴ ᱨᱤᱧ ᱦᱮᱡ ᱞᱮᱱ ᱜᱮ, ᱡᱮᱠᱷᱟᱱᱮ ᱵᱚᱸᱜᱟ ᱫᱟᱲᱮ ᱥᱮ ᱟᱫᱽᱫᱷᱟᱛᱢᱤᱠ ᱥᱚᱠᱛᱤ ᱵᱤᱥᱥᱟᱥ, ᱵᱚᱸᱜᱟ ᱵᱩᱨᱩ ᱱᱩᱠᱩ ᱵᱤᱥᱥᱟᱥ, ᱱᱩᱠᱩ ᱱᱤᱭᱟᱹ ᱟᱨ ᱵᱤᱜᱽᱜᱟᱱ ᱥᱟᱭᱮᱱᱥ ᱫᱨᱤᱥᱴᱤ ᱱᱤᱭᱟᱹ ᱠᱚ ᱪᱚᱴ ᱨᱮ ᱡᱩᱫᱤ ᱯᱨᱚᱥᱱᱚ ᱵᱚᱱ ᱨᱟᱠᱟᱵ ᱞᱮᱠᱷᱟᱡ, ᱱᱤᱭᱟᱹ ᱠᱚ ᱨᱮᱱᱟᱜ ᱡᱚᱵᱟᱵ ᱧᱟᱢ ᱫᱚ ᱟᱹᱰᱤ ᱜᱮ ᱠᱚᱴᱷᱤᱱᱟ᱾ ᱛᱚ ᱛᱮᱦᱮᱧ ᱡᱟᱦᱟᱸᱭ ᱵᱚᱸᱜᱟ ᱵᱚᱱ ᱵᱤᱥᱥᱟᱥ ᱠᱚ ᱠᱟᱱᱟ, ᱩᱱᱠᱩ ᱱᱤᱭᱟᱹ ᱜᱤᱧ ᱢᱮᱛᱟ ᱠᱚᱣᱟ ᱡᱮ ᱟᱵᱚ ᱡᱩᱫᱤ ᱯᱩᱨᱟᱱᱟ ᱫᱤᱠ ᱡᱩᱫᱤ ᱵᱚᱱ ᱧᱮᱞ ᱞᱮᱠᱷᱟᱡ, ᱢᱟᱨᱮ ᱨᱮᱱᱟᱜ ᱠᱟᱛᱷᱟᱭ ᱡᱩᱫᱤ ᱵᱚᱱ ᱮᱦᱚᱵ ᱞᱮᱠᱷᱟᱡ, ᱚᱸᱰᱮ ᱱᱤᱭᱟᱹ ᱜᱮᱵᱚᱱ ᱧᱮᱞᱟ, ᱯᱨᱚᱛᱤᱴᱤ ᱫᱷᱚᱨᱢᱚ ᱨᱮᱜᱮ ᱩᱱᱠᱩ ᱵᱚᱸᱜᱟ ᱥᱮ ᱡᱟᱦᱟᱸᱭ ᱜᱮ, ᱩᱱᱠᱩ ᱡᱚᱠᱷᱚᱱ ᱟᱵᱚᱣᱟᱜ ᱫᱷᱟᱹᱨᱛᱤ ᱨᱮ ᱢᱟᱱᱚᱵ ᱨᱩᱯ ᱛᱮ ᱡᱚᱱᱢᱚ ᱠᱚ ᱦᱟᱛᱟᱣ ᱠᱟᱜ ᱛᱟᱦᱮᱱᱟ, ᱩᱱᱠᱩᱣᱟᱜ ᱠᱚᱨᱢᱚ ᱠᱤᱨᱛᱤ ᱪᱮᱫ ᱛᱟᱦᱮᱸ ᱠᱟᱱᱟ? ᱩᱱᱠᱩ ᱟᱵᱚᱣᱟᱜ ᱥᱚᱢᱟᱡᱽ ᱛᱟᱞᱟᱨᱮ ᱱᱤᱭᱟᱹ ᱜᱮᱠᱚ ᱠᱚᱨᱢᱚ ᱦᱚᱴᱚ ᱠᱟᱫᱟ ᱡᱮ ᱟᱵᱚ ᱢᱟᱹᱱᱢᱤ ᱦᱩᱭ ᱠᱟᱛᱮ ᱦᱚᱲ ᱯᱨᱚᱛᱤ ᱫᱟᱭᱟ ᱵᱷᱟᱵᱽ ᱵᱚᱱ ᱫᱚᱦᱚᱭᱟ, ᱯᱨᱟᱱᱤ ᱯᱨᱚᱛᱤ ᱫᱟᱭᱟ ᱵᱷᱟᱵᱽ, ᱡᱤᱵᱽ ᱯᱨᱚᱛᱤ ᱫᱟᱭᱟ ᱵᱷᱟᱵᱽ ᱵᱚᱱ ᱫᱚᱦᱚᱭᱟ, ᱟᱵᱚᱣᱟᱜ ᱦᱤᱝᱥᱟᱹ, ᱜᱷᱤᱱᱱᱟ, ᱞᱳᱵᱷ, ᱞᱟᱞᱚᱥᱟ, ᱱᱤᱭᱟᱹ ᱠᱚ ᱯᱨᱚᱛᱤᱴᱤ ᱵᱚᱱ ᱛᱮᱠᱟᱵᱚᱱ᱾ ᱚᱨᱛᱷᱟᱛ ᱱᱤᱭᱟᱹ ᱫᱷᱟᱹᱨᱛᱤ ᱯᱨᱚᱛᱤ, ᱱᱤᱭᱟᱹ ᱫᱷᱟᱹᱨᱛᱤ ᱨᱮᱱᱟᱜ ᱢᱟᱱᱚᱵ ᱯᱨᱚᱛᱤ, ᱡᱤᱵᱽ ᱯᱨᱚᱛᱤ ᱢᱤᱫᱴᱮᱡ ᱫᱟᱭᱟ ᱵᱷᱟᱵᱽ ᱵᱚᱱ ᱫᱚᱦᱚᱭᱟ, ᱱᱤᱭᱟᱹ ᱜᱮᱠᱚ ᱵᱩᱡᱷᱟᱹᱣ ᱦᱚᱪᱚ ᱠᱟᱫᱟ᱾ ᱟᱨ ᱱᱤᱭᱟᱹ ᱦᱚᱸᱠᱚ ᱵᱩᱡᱷᱟᱹᱣ ᱠᱟᱫᱟ ᱡᱮ ᱟᱵᱚᱣᱟᱜ ᱠᱚᱨᱢᱚ ᱠᱟᱱ ᱜᱮᱭᱟ ᱯᱨᱚᱫᱷᱟᱱ ᱫᱷᱚᱨᱢᱚ, ᱟᱨ ᱡᱮᱢᱚᱱ ᱠᱚᱨᱢᱚᱭᱟᱵᱚᱱ ᱚᱱᱟ ᱦᱤᱥᱟᱹᱵ ᱠᱤᱱᱛᱩ ᱯᱷᱚᱞ ᱵᱚᱱ ᱧᱟᱢᱟ, ᱱᱤᱭᱟᱹ ᱜᱮᱠᱚ ᱵᱩᱡᱷᱟᱹᱣ ᱦᱚᱪᱚ ᱠᱟᱫᱟ᱾ ᱟᱨ ᱱᱚᱛᱮ ᱡᱟᱦᱟᱸ ᱵᱤᱜᱽᱜᱟᱱ ᱯᱨᱚᱛᱤ ᱵᱚᱱ ᱵᱤᱥᱥᱟᱹᱥᱟᱜ ᱠᱟᱱᱟ, ᱱᱤᱭᱟᱹ ᱵᱤᱜᱽᱜᱟᱱ ᱫᱨᱤᱥᱴᱤᱠᱳᱱ ᱪᱮᱫ ᱮ ᱢᱮᱱᱫᱟ ᱟᱵᱚ ᱯᱨᱚᱛᱤ? ᱵᱤᱜᱽᱜᱟᱱ ᱟᱭᱢᱟ ᱫᱤᱱ ᱠᱷᱚᱱ ᱜᱮ ᱠᱤᱱᱛᱩ ᱯᱨᱚᱪᱚᱞᱤᱛᱚ ᱪᱟᱞᱟᱣ ᱦᱤᱡᱩᱜ ᱠᱟᱱ ᱛᱟᱦᱮᱱᱟ᱾ ᱡᱚᱠᱷᱚᱱ ᱵᱤᱜᱽᱜᱟᱱ ᱫᱨᱤᱥᱴᱤᱠᱳᱱ ᱛᱮ ᱟᱵᱚᱣᱟᱜ ᱫᱤᱥᱚᱢ ᱪᱚᱴ ᱨᱮᱵᱚᱱ ᱧᱮᱞ ᱮᱫᱟ, ᱤᱱ ᱡᱚᱠᱷᱚᱱ ᱪᱮᱫ ᱧᱮᱞᱚᱜ ᱠᱟᱱᱟ ᱡᱮ ᱟᱵᱚᱣᱟᱜ ᱦᱚᱲᱢᱚ ᱚᱠᱟ ᱞᱮᱠᱟᱭ ᱠᱟᱹᱢᱤᱭᱮᱫᱟ, ᱟᱵᱚᱣᱟᱜ ᱵᱚᱰᱤ ᱢᱟᱭᱤᱱᱰ ᱥᱮᱴ ᱪᱮᱫ ᱞᱮᱠᱟᱱᱟ, ᱛᱟᱨᱯᱚᱨᱮ ᱱᱤᱭᱟᱹ ᱵᱤᱜᱽᱜᱟᱱ ᱯᱨᱚᱡᱩᱠᱛᱤ ᱵᱮᱵᱚᱦᱟᱨ ᱠᱟᱛᱮ ᱟᱵᱚᱣᱟᱜ ᱫᱤᱥᱚᱢ ᱨᱮ ᱟᱭᱢᱟ ᱨᱚᱠᱚᱢ ᱱᱤᱛᱚᱝ ᱯᱨᱚᱡᱩᱠᱛᱤ ᱛᱮᱭᱟᱨ ᱟᱠᱟᱱᱟ, ᱱᱤᱭᱟᱹ ᱠᱚ ᱠᱤᱱᱛᱩ ᱧᱮᱞᱚᱜ ᱠᱟᱱᱟ᱾ ᱥᱟᱵᱷᱟᱵᱤᱠ ᱵᱷᱟᱵᱮ ᱧᱮᱞ ᱞᱮᱠᱷᱟᱡ ᱵᱟᱱᱟᱨ ᱨᱮᱱᱟᱜ ᱜᱩᱨᱩᱛᱛᱚ ᱠᱤᱱᱛᱩ ᱟᱭᱢᱟ ᱞᱟᱹᱴᱩ᱾ ᱛᱚ ᱱᱚᱰᱮ ᱡᱩᱫᱤ ᱟᱫᱤ ᱫᱤᱱ ᱠᱷᱚᱡ ᱜᱮ ᱡᱩᱫᱤ ᱵᱚᱱ ᱢᱟᱱᱟᱣ ᱟᱹᱜᱩᱭ ᱞᱮᱠᱷᱟᱡ, ᱵᱟᱱᱟᱨ ᱫᱤᱠ ᱜᱮ ᱠᱤᱱᱛᱩ ᱯᱷᱚᱞᱚᱜ ᱠᱟᱱ ᱛᱟᱦᱮᱱᱟ᱾ ᱟᱫᱽᱫᱷᱟᱛᱢᱤᱠ ᱥᱚᱠᱛᱤ ᱦᱚᱸ ᱯᱷᱚᱞᱚᱜ ᱠᱟᱱ ᱛᱟᱦᱮᱱᱟ ᱟᱨ ᱵᱤᱜᱽᱜᱟᱱ ᱡᱮ ᱱᱚᱞᱮᱡᱽ ᱢᱮᱱᱟᱜᱼᱟ, ᱤᱱ ᱡᱚᱠᱷᱚᱡ ᱦᱚᱸ ᱠᱤᱱᱛᱩ ᱚᱱᱟ ᱠᱚ ᱯᱨᱚᱭᱳᱜᱽ ᱦᱩᱭᱩᱜ ᱠᱟᱱ ᱛᱟᱦᱮᱱᱟ᱾ ᱠᱤᱱᱛᱩ ᱱᱤᱛᱚᱝ ᱡᱮᱦᱮᱛᱩ ᱟᱭᱢᱟ ᱰᱮᱵᱷᱞᱚᱯ ᱪᱟᱞᱟᱣ ᱠᱟᱱᱟ, ᱛᱚ ᱚᱱᱟ ᱞᱟᱹᱜᱤᱫ, ᱟᱨ ᱱᱚᱛᱮ ᱡᱮᱦᱮᱛᱩ ᱠᱚᱞᱤ ᱡᱩᱜᱽ ᱦᱚᱸ ᱦᱮᱡ ᱠᱟᱱᱟ, ᱡᱮ ᱵᱟᱝᱜᱟᱞᱤ ᱫᱷᱚᱨᱢᱚ ᱛᱮᱠᱚ ᱨᱚᱲᱟ, ᱠᱚᱞᱤ ᱡᱩᱜᱽ ᱦᱮᱡ ᱠᱟᱱᱛᱮ ᱟᱵᱚᱣᱟᱜ ᱫᱷᱟᱨᱢᱤᱠ ᱡᱮ ᱢᱮᱱᱟᱜᱼᱟ, ᱚᱱᱟ ᱫᱚ ᱵᱟᱹᱭ ᱵᱟᱹᱭᱛᱮ ᱰᱤᱜᱨᱮᱰ ᱪᱟᱞᱟᱜ ᱠᱟᱱᱟ, ᱟᱨ ᱱᱚᱛᱮ ᱵᱤᱜᱽᱜᱟᱱ ᱡᱮ ᱢᱮᱱᱟᱜᱼᱟ, ᱚᱱᱟ ᱠᱤᱱᱛᱩ ᱵᱟᱹᱭ ᱵᱟᱹᱭᱛᱮ ᱟᱯᱜᱨᱮᱰ ᱪᱟᱞᱟᱣ ᱠᱟᱛᱮ ᱟᱨᱦᱚᱸ ᱢᱚᱡᱽᱵᱩᱛ ᱧᱮᱞᱚᱜ ᱠᱟᱱᱟ᱾ ᱯᱷᱚᱞᱮ ᱵᱤᱜᱽᱜᱟᱱ ᱡᱩᱫᱤ ᱵᱚᱱ ᱯᱷᱚᱞᱳ ᱞᱮᱠᱷᱟᱡ, ᱵᱟᱫ ᱵᱟᱹᱠᱤ ᱡᱤᱱᱤᱥ ᱠᱤᱱᱛᱩ ᱟᱫᱽᱫᱷᱟᱛᱢᱤᱠ ᱡᱮ ᱛᱟᱦᱮᱸ ᱠᱟᱱᱟ, ᱚᱱᱟ ᱠᱚᱫᱚ ᱢᱤᱫᱴᱮᱡ ᱵᱷᱩᱞ ᱵᱷᱨᱟᱱᱛᱤ, ᱚᱵᱟᱥᱛᱚᱵ ᱜᱮ ᱱᱚᱝᱠᱟ ᱜᱮ ᱠᱤᱱᱛᱩ ᱵᱩᱡᱷᱟᱹᱜ ᱠᱟᱱᱟ᱾ ᱛᱚ ᱯᱨᱚᱥᱱᱚ ᱡᱚᱠᱷᱚᱱ ᱨᱟᱠᱟᱵᱚᱜ ᱠᱟᱱᱟ, ᱵᱤᱜᱽᱜᱟᱱ ᱟᱨ ᱱᱚᱛᱮ ᱫᱷᱚᱨᱢᱚ ᱜᱩᱨᱩ ᱡᱩᱫᱤ ᱵᱚᱱ ᱥᱟᱵ ᱞᱮᱠᱷᱟᱡ, ᱡᱮ ᱟᱫᱽᱫᱷᱟᱛᱢᱤᱠ ᱡᱮ ᱵᱚᱸᱜᱟ ᱵᱩᱨᱩ ᱢᱮᱱᱟᱜ ᱠᱚᱣᱟ, ᱱᱤᱭᱟᱹ ᱠᱤ ᱪᱚᱴᱨᱮ ᱰᱤᱵᱮᱴ ᱨᱟᱠᱟᱵ ᱞᱮᱱᱟ᱾ ᱛᱚ ᱯᱨᱚᱛᱛᱮᱠᱴᱤ ᱫᱤᱠ ᱨᱮᱱᱟᱜ ᱜᱮ ᱠᱤᱱᱛᱩ ᱥᱚᱴᱷᱤᱠ ᱫᱤᱠ ᱦᱚᱸ ᱢᱮᱱᱟᱜᱼᱟ ᱟᱨ ᱢᱤᱫᱴᱮᱡ ᱠᱤᱱᱛᱩ ᱵᱟᱹᱲᱤᱡ ᱫᱤᱠ ᱦᱚᱸ ᱢᱮᱱᱟᱜᱼᱟ, ᱴᱷᱤᱠ ᱵᱮᱴᱷᱤᱠ ᱵᱟᱱᱟᱨ ᱫᱤᱠ ᱜᱮ ᱢᱮᱱᱟᱜᱼᱟ᱾ ᱛᱚ ᱱᱚᱰᱮ ᱵᱟᱥᱛᱚᱵ ᱡᱩᱫᱤ ᱵᱚᱱ ᱧᱮᱞ ᱞᱮᱠᱷᱟᱡ, ᱛᱤᱦᱤᱧ ᱨᱤᱭᱟᱞᱤᱴᱤ ᱵᱮᱥ ᱠᱟᱛᱮ ᱡᱩᱫᱤ ᱯᱨᱚᱛᱤᱴᱤ ᱠᱟᱛᱷᱟ ᱨᱚᱲ ᱨᱮᱱᱟᱜ ᱤᱧ ᱪᱮᱥᱴᱟ ᱞᱮᱠᱷᱟᱡ, ᱡᱮ ᱮᱢᱚᱱ ᱠᱤ ᱦᱩᱭᱩᱜᱼᱟ ᱡᱮ ᱥᱩᱫᱷᱩ ᱵᱤᱜᱽᱜᱟᱱ ᱜᱮᱵᱚᱱ ᱯᱟᱸᱡᱟᱭᱟ ᱟᱨ ᱟᱫᱽᱫᱷᱟᱛᱢᱤᱠ ᱚᱱᱟ ᱠᱚ ᱡᱟ ᱢᱮᱱᱟᱜᱼᱟ, ᱚᱱᱟ ᱠᱚᱫᱚ ᱢᱤᱫᱴᱮᱡ ᱦᱮᱞᱩᱥᱤᱱᱳᱡᱮᱱ, ᱢᱤᱫᱴᱮᱡ ᱯᱷᱚᱞᱥ ᱡᱤᱱᱤᱥ, ᱚᱵᱳᱭᱜᱟᱱᱤᱠ ᱠᱤᱝᱵᱟ ᱠᱩᱥᱚᱝᱥᱠᱟᱨ ᱵᱚᱱ ᱢᱮᱛᱟᱣᱟᱜᱼᱟ, ᱛᱮᱢᱚᱱ ᱦᱚᱸ ᱵᱟᱝ᱾ ᱱᱚᱰᱮ ᱡᱩᱫᱤ ᱵᱟᱥᱛᱚᱵ ᱠᱟᱛᱷᱟ ᱡᱩᱫᱤ ᱧᱮᱞ ᱠᱟᱛᱮ ᱵᱚᱱ ᱪᱟᱞᱟᱜ ᱠᱷᱟᱡ, ᱡᱩᱫᱤ ᱵᱤᱜᱽᱜᱟᱱ ᱜᱮᱵᱚᱱ ᱯᱟᱸᱡᱟᱭ ᱠᱷᱟᱡ, ᱛᱚ ᱯᱨᱚᱡᱩᱠᱛᱤ ᱤᱱᱟᱹᱜ ᱵᱷᱟᱵᱮ ᱜᱮ ᱵᱟᱲᱦᱟᱣ ᱪᱟᱞᱟᱜ ᱠᱟᱱᱟ, ᱤᱱᱟᱹᱜ ᱵᱷᱟᱵᱮ ᱜᱮ ᱡᱟᱹᱥᱛᱤ ᱪᱟᱞᱟᱜ ᱠᱟᱱᱟ, ᱡᱮᱠᱷᱟᱱᱮ ᱛᱤᱦᱤᱧ ᱡᱩᱫᱤ ᱵᱚᱱ ᱧᱮᱞᱮᱫ ᱠᱷᱟᱡ, ᱟᱵᱚᱣᱟᱜ ᱵᱚᱰᱤ ᱨᱮ ᱡᱟᱦᱟᱸ ᱨᱩᱣᱟᱹ ᱦᱟᱹᱥᱩ ᱦᱩᱭᱩᱜ ᱠᱟᱱᱟ, ᱚᱱᱟ ᱡᱟᱹᱥᱛᱤ ᱯᱨᱚᱡᱩᱠᱛᱤ ᱪᱚᱴ ᱨᱮ ᱠᱟᱹᱢᱤ ᱦᱩᱭ ᱠᱟᱱᱛᱮ ᱚᱸᱰᱮ ᱠᱷᱚᱡ ᱜᱮ ᱥᱟᱭᱤᱰ ᱤᱯᱷᱮᱠᱴ ᱦᱩᱭ ᱠᱟᱛᱮ ᱟᱵᱚᱣᱟᱜ ᱦᱚᱲᱢᱚ ᱨᱮ ᱠᱤᱱᱛᱩ ᱪᱟᱞᱟᱜ ᱠᱟᱱᱟ᱾ ᱛᱚ ᱥᱟᱭᱮᱱᱥ ᱵᱷᱟᱵᱮ ᱡᱩᱫᱤ ᱵᱚᱱ ᱯᱟᱞᱚᱱ ᱞᱮᱠᱷᱟᱡ, ᱥᱟᱭᱮᱱᱥ ᱠᱤᱱᱛᱩ ᱤᱱᱟᱹᱜ ᱫᱚ ᱵᱟᱭ ᱥᱟᱵ ᱫᱟᱲᱮᱭᱟᱜᱼᱟ ᱡᱮ ᱟᱵᱚᱣᱟᱜ ᱦᱚᱲᱢᱚ ᱨᱮ ᱚᱠᱟ ᱞᱮᱠᱟ ᱤᱯᱷᱮᱠᱴ ᱦᱩᱭᱩᱜ ᱠᱟᱱᱟ᱾ ᱟᱨ ᱥᱟᱭᱮᱱᱥ ᱫᱚ ᱵᱟᱝ ᱦᱟᱹᱥᱩᱭᱮᱭᱟ, ᱡᱟ ᱚᱥᱩᱵᱤᱫᱷᱟ ᱦᱩᱭᱩᱜᱼᱟ ᱟᱵᱚᱣᱟᱜ ᱦᱚᱲᱢᱚ ᱨᱮ ᱦᱩᱭᱩᱜᱼᱟ᱾ ᱛᱮᱦᱮᱧ ᱚᱱᱟ ᱜᱮᱵᱚᱱ ᱵᱩᱡᱷᱟᱹᱣ ᱴᱷᱤᱠ ᱮᱫᱟ, ᱵᱟᱹᱭ ᱵᱟᱹᱭᱛᱮ ᱟᱵᱚᱣᱟᱜ ᱟᱭᱩ ᱠᱤᱱᱛᱩ ᱠᱚᱢ ᱪᱟᱞᱟᱜ ᱠᱟᱱᱟ᱾ ᱚᱱᱟ ᱨᱮᱱᱟᱜ ᱠᱟᱨᱚᱱ ᱫᱚ ᱪᱮᱫ ᱦᱩᱭᱩᱜ ᱠᱟᱱᱟ? ᱥᱩᱫᱷᱩ ᱥᱟᱭᱮᱱᱥ᱾ ᱛᱚ ᱥᱟᱭᱮᱱᱥ ᱟᱭᱟᱜ ᱞᱤᱢᱤᱴ ᱡᱩᱫᱤ ᱡᱟᱹᱥᱛᱤ ᱩᱛᱟᱹᱨ ᱞᱮᱠᱷᱟᱡ, ᱟᱭᱟᱜ ᱞᱤᱢᱤᱴ ᱛᱚ ᱩᱱᱤ ᱫᱚ ᱵᱟᱭ ᱛᱷᱤᱨ ᱫᱟᱲᱮᱭᱟᱜᱼᱟ᱾ ᱟᱨ ᱚᱱᱟ ᱛᱷᱤᱨ ᱞᱟᱹᱜᱤᱫ ᱪᱮᱫ ᱦᱩᱭᱩᱜᱼᱟ? ᱦᱚᱲ ᱠᱚ ᱪᱤᱱᱛᱟᱹᱜᱼᱟ᱾ ᱟᱨ ᱦᱚᱲ ᱡᱩᱫᱤ ᱡᱟᱹᱥᱛᱤᱨ ᱵᱷᱟᱜᱽ ᱥᱟᱭᱮᱱᱥ ᱠᱚ ᱯᱷᱚᱞᱳ ᱞᱮᱠᱷᱟᱡ, ᱛᱟᱦᱚᱞᱮ ᱵᱟᱹᱭ ᱵᱟᱹᱭ ᱛᱮᱢ ᱧᱮᱞᱟ, ᱚᱱᱟ ᱦᱚᱞᱤᱣᱩᱰ ᱢᱩᱵᱷᱤ ᱠᱚᱨᱮ ᱡᱮᱜᱩᱞᱳ ᱧᱮᱞᱚᱜ ᱠᱟᱱᱟ, ᱡᱮ ᱟᱠᱚᱣᱟᱜ ᱦᱨᱤᱛᱯᱤᱱᱰᱚ ᱡᱮᱴᱟ ᱢᱮᱱᱟᱜᱼᱟ, ᱚᱱᱟ ᱦᱚᱸ ᱥᱟᱭᱮᱱᱥ ᱵᱷᱟᱵᱮ ᱛᱳᱭᱨᱤ ᱠᱟᱛᱮ ᱠᱚ ᱞᱟᱜᱟᱣ ᱫᱟᱠᱚ, ᱥᱮᱨᱢᱟ ᱨᱮᱠᱚ ᱩᱰᱟᱹᱣ ᱵᱟᱲᱟᱭ ᱠᱟᱱᱟ, ᱱᱤᱭᱟᱹ ᱠᱚᱜᱮ ᱦᱩᱭᱩᱜᱼᱟ᱾ ᱛᱚ ᱤᱧ ᱡᱚᱠᱷᱚᱡ ᱪᱮᱫ ᱦᱩᱭᱩᱜᱼᱟ, ᱡᱩᱫᱤ ᱥᱟᱭᱮᱱᱥ ᱵᱚᱱ ᱯᱟᱸᱡᱟᱭ ᱠᱷᱟᱡ, ᱟᱵᱚᱣᱟᱜ ᱵᱷᱤᱛᱤᱨ ᱨᱮ ᱠᱤᱱᱛᱩ ᱫᱷᱟᱨᱢᱤᱠ ᱵᱷᱟᱵᱽ ᱵᱟᱝ ᱛᱟᱦᱮᱱᱟ, ᱫᱟᱭᱟ ᱢᱟᱭᱟ ᱱᱤᱭᱟᱹ ᱠᱚ ᱡᱤᱱᱤᱥ ᱵᱟᱝ ᱛᱟᱦᱮᱱᱟ᱾ ᱵᱟᱹᱭ ᱵᱟᱹᱭᱛᱮ ᱚᱱᱟ ᱤᱧᱡᱤᱱ ᱞᱮᱠᱟ ᱵᱚᱱ ᱛᱮᱭᱟᱨ ᱩᱛᱟᱹᱨᱚᱜᱼᱟ, ᱨᱳᱵᱳᱴ ᱞᱮᱠᱟ ᱵᱚᱱ ᱛᱮᱭᱟᱨ ᱩᱛᱟᱹᱨᱚᱜᱼᱟ᱾ ᱟᱨ ᱚᱱᱟ ᱟᱴᱠᱟᱣ ᱞᱟᱹᱜᱤᱫ ᱤᱧ ᱡᱚᱠᱷᱚᱡ ᱪᱮᱫ ᱠᱟᱹᱢᱤ ᱮᱢᱟ, ᱱᱚᱛᱮ ᱫᱷᱚᱨᱢᱚ, ᱟᱫᱽᱫᱷᱟᱛᱢᱤᱠ ᱡᱮ ᱜᱩᱱ ᱢᱮᱱᱟᱜᱼᱟ, ᱚᱱᱟ ᱠᱟᱹᱢᱤ ᱞᱟᱜᱟᱜᱼᱟ᱾ ᱠᱟᱨᱚᱱ ᱟᱵᱚ ᱢᱟᱱᱚᱵ ᱡᱩᱫᱤ ᱱᱤᱡᱮ ᱵᱚᱱ ᱧᱮᱞ ᱞᱮᱠᱷᱟᱡ, ᱡᱚᱠᱷᱚᱱ ᱟᱵᱚ ᱰᱤᱯᱨᱮᱥ ᱨᱮᱵᱚᱱ ᱯᱟᱲᱟᱜ ᱠᱟᱱᱟ, ᱤᱧ ᱡᱚᱠᱷᱚᱡ ᱪᱮᱫ ᱞᱮᱠᱟ ᱠᱟᱛᱮ ᱵᱚᱱ ᱩᱰᱩᱠᱚᱜᱼᱟ? ᱤᱧ ᱡᱚᱠᱷᱚᱡ ᱟᱵᱚᱣᱟᱜ ᱯᱷᱨᱤ ᱢᱟᱭᱤᱱᱰ ᱥᱮᱴ ᱫᱚᱨᱠᱟᱨ, ᱟᱫᱽᱫᱷᱟᱛᱢᱤᱠ ᱦᱤᱥᱟᱹᱵ ᱟᱵᱚᱣᱟᱜ ᱪᱤᱱᱛᱟᱹ ᱛᱟᱦᱮᱱ ᱫᱚᱨᱠᱟᱨ, ᱛᱚᱵᱮ ᱜᱮ ᱚᱸᱰᱮ ᱠᱷᱚᱡ ᱵᱚᱱ ᱩᱰᱩᱠ ᱫᱟᱲᱮᱭᱟᱜᱼᱟ᱾ ᱚᱱᱟ ᱨᱮᱱᱟᱜ ᱠᱤᱱᱛᱩ ᱥᱟᱭᱮᱱᱥ ᱫᱚ ᱵᱟᱭ ᱩᱰᱩᱠ ᱫᱟᱲᱮᱭᱟᱜᱼᱟ᱾ ᱟᱭᱢᱟ ᱡᱟᱭᱜᱟ ᱛᱤᱦᱤᱧ ᱠᱚᱲᱟ ᱠᱩᱲᱤ ᱱᱤᱭᱟᱹ ᱠᱚ ᱠᱟᱛᱷᱟ ᱡᱩᱫᱤ ᱵᱚᱱ ᱢᱮᱱ ᱞᱮᱠᱷᱟᱡ, ᱱᱤᱭᱟᱹ ᱠᱚᱫᱚ ᱟᱹᱰᱤ ᱡᱩᱫᱟᱹ ᱟᱵᱚᱣᱟᱜ ᱞᱤᱢᱤᱴ ᱵᱟᱨᱦᱮ ᱨᱮ, ᱟᱵᱚᱣᱟᱜ ᱪᱤᱱᱛᱟᱹ ᱵᱟᱨᱦᱮ ᱨᱮ ᱟᱹᱰᱤ ᱡᱩᱫᱟᱹ ᱜᱮᱵᱚᱱ ᱟᱹᱭᱠᱟᱹᱣᱟ᱾ ᱛᱚᱵᱮ ᱱᱤᱭᱟᱹ ᱠᱟᱛᱷᱟ ᱜᱮᱵᱚᱱ ᱢᱮᱱᱟ ᱡᱮ ᱛᱤᱦᱤᱧ ᱡᱚᱠᱷᱚᱱ ᱟᱭᱢᱟ ᱠᱚᱲᱟ ᱠᱩᱲᱤ ᱠᱚ ᱫᱩᱞᱟᱹᱲᱚᱜ ᱠᱟᱱᱟ, ᱤᱧ ᱡᱚᱠᱷᱚᱡ ᱠᱳᱱᱳ ᱠᱟᱨᱚᱱ ᱛᱮ ᱡᱩᱫᱤ ᱵᱨᱮᱠᱟᱯ ᱦᱩᱭ ᱞᱮᱱᱠᱷᱟᱡ, ᱩᱱᱠᱤᱱ ᱵᱟᱨ ᱦᱚᱲ ᱢᱚᱫᱽᱫᱷᱮ ᱢᱤᱫ ᱦᱚᱲ ᱫᱚ ᱰᱤᱯᱨᱮᱥ ᱨᱮᱜᱮ ᱪᱟᱞᱟᱜ ᱠᱟᱱᱟ, ᱵᱟᱹᱭ ᱵᱟᱹᱭᱛᱮ ᱦᱚᱲᱢᱚ ᱴᱚᱲᱢᱚ ᱡᱚᱛᱚ ᱥᱩᱠᱟᱹ ᱪᱟᱵᱟᱜ ᱠᱟᱱ ᱛᱟᱭᱟ᱾ ᱟᱨ ᱰᱤᱯᱨᱮᱥ ᱨᱮ ᱤᱱᱟᱹᱜ ᱜᱮ ᱵᱚᱞᱚᱜ ᱠᱟᱱᱟᱭ, ᱤᱧ ᱡᱚᱠᱷᱚᱡ ᱚᱱᱟ ᱰᱤᱯᱨᱮᱥ ᱠᱷᱚᱡ ᱩᱰᱩᱠ ᱞᱟᱹᱜᱤᱫ ᱥᱟᱭᱮᱱᱥ ᱛᱤᱱᱟᱹᱜ ᱵᱷᱟᱵᱮ ᱦᱮᱞᱯ ᱫᱟᱲᱮᱭᱟᱭ ᱠᱟᱱᱟᱭ, ᱤᱱᱟᱹᱜ ᱥᱚᱦᱚᱡᱽ ᱛᱮ ᱠᱤᱱᱛᱩ ᱵᱟᱭ ᱦᱮᱞᱯ ᱫᱟᱲᱮᱭᱟᱭ ᱠᱟᱱᱟᱭ᱾ ᱠᱤᱱᱛᱩ ᱚᱸᱰᱮ ᱡᱚᱠᱷᱚᱱ ᱟᱫᱽᱫᱷᱟᱛᱢᱤᱠ ᱪᱤᱱᱛᱟᱹ ᱞᱮᱠᱟ ᱩᱱᱤ ᱫᱚᱦᱚᱣᱟᱭ ᱠᱟᱱᱟᱭ, ᱚᱸᱰᱮ ᱠᱷᱚᱡ ᱠᱤᱱᱛᱩ ᱟᱹᱰᱤ ᱩᱥᱟᱹᱨᱟ ᱛᱮᱜᱮ ᱠᱤᱱᱛᱩ ᱩᱰᱩᱠ ᱫᱟᱲᱮᱭᱟᱜ ᱠᱟᱱᱟᱭ᱾ ᱟᱨ ᱢᱤᱫᱴᱮᱡ ᱩᱫᱟᱦᱚᱨᱚᱱ, ᱡᱮᱢᱚᱱ ᱛᱤᱦᱤᱧ ᱥᱟᱭᱮᱱᱥ ᱡᱩᱫᱤ ᱵᱚᱱ ᱧᱮᱞ ᱠᱷᱟᱡ, ᱥᱟᱭᱮᱱᱥ ᱫᱨᱤᱥᱴᱤ ᱛᱮ ᱡᱚᱠᱷᱚᱱ ᱜᱤᱫᱽᱨᱟᱹ ᱠᱚ ᱦᱤᱡᱩᱜ ᱠᱟᱱᱟ ᱠᱚ ᱞᱟᱡ ᱨᱮ, ᱡᱚᱠᱷᱚᱡ ᱥᱟᱭᱮᱱᱥ ᱪᱮᱫ ᱮ ᱢᱮᱱᱫᱟ ᱡᱮ ᱱᱚᱛᱮ ᱣᱟᱭ ᱜᱮᱢᱮᱴ ᱟᱨ ᱱᱚᱛᱮ ᱮᱠᱥ ᱜᱮᱢᱮᱴ ᱡᱮ ᱢᱮᱱᱟᱜᱼᱟ, XY, ᱱᱤᱭᱟᱹ ᱠᱚ ᱢᱤᱫ ᱦᱩᱭ ᱠᱟᱛᱮ ᱚᱸᱰᱮ ᱡᱚᱠᱷᱚᱱ ᱢᱤᱥᱨᱤᱛ ᱦᱩᱭᱩᱜ ᱠᱟᱱᱟ, ᱚᱸᱰᱮ ᱠᱷᱚᱡ ᱢᱤᱫᱴᱮᱡ ᱵᱷᱨᱩᱱ ᱛᱮᱭᱟᱨᱚᱜ ᱠᱟᱱᱟ ᱟᱨ ᱜᱤᱫᱽᱨᱟᱹ ᱡᱟᱱᱟᱢᱚᱜ ᱠᱟᱱᱟ᱾ ᱱᱚᱝᱠᱟ ᱜᱮ ᱠᱤᱱᱛᱩ ᱥᱟᱭᱮᱱᱥ ᱫᱨᱤᱥᱴᱤ ᱛᱮ ᱧᱮᱞᱚᱜ ᱠᱟᱱᱟ᱾ ᱛᱚ ᱠᱤᱱᱛᱩ ᱥᱟᱭᱮᱱᱥ ᱠᱤ ᱱᱤᱭᱟᱹᱭ ᱥᱤᱫᱽᱫᱷᱟᱱᱛᱚ ᱫᱟᱲᱮᱭᱟᱜᱼᱟ ᱡᱮ ᱛᱤᱦᱤᱧ ᱩᱱᱤ ᱤᱧᱮ ᱡᱟᱱᱟᱢ ᱠᱟᱫᱤᱧ ᱛᱮ ᱩᱱᱤ ᱫᱚ ᱜᱚᱜᱚ ᱠᱟᱱᱟᱭ, ᱱᱩᱭᱟᱜ ᱵᱟᱵᱟᱣᱟᱜ ᱫᱚ ᱢᱮᱱᱟᱜᱼᱟ, ᱱᱩᱭᱟᱜ ᱯᱨᱚᱛᱤ ᱤᱧᱟᱹᱜ ᱯᱷᱤᱞ ᱢᱤᱫᱴᱮᱡ ᱛᱟᱦᱮᱱ ᱫᱚᱨᱠᱟᱨ? ᱱᱤᱭᱟᱹ ᱠᱚ ᱠᱤ ᱥᱟᱭᱮᱱᱥ ᱟᱹᱰᱤ ᱩᱥᱟᱹᱨᱟ ᱛᱮ ᱥᱟᱵ ᱫᱟᱲᱮᱭᱟᱜᱼᱟᱭ? ᱥᱟᱭᱮᱱᱥ ᱫᱨᱤᱥᱴᱤ ᱛᱮ ᱠᱤᱱᱛᱩ ᱱᱤᱭᱟᱹ ᱠᱚᱫᱚ ᱵᱟᱵᱚᱱ ᱧᱮᱞ ᱫᱟᱲᱮᱭᱟᱜᱼᱟ᱾ ᱤᱱ ᱡᱚᱠᱷᱚᱱ ᱪᱮᱫ ᱦᱩᱭᱩᱜᱼᱟ, ᱟᱵᱚᱣᱟᱜ ᱫᱷᱟᱨᱢᱤᱠ ᱫᱨᱤᱥᱴᱤᱠᱳᱱ ᱞᱟᱜᱟᱣ ᱵᱚᱱᱟ, ᱡᱮᱠᱷᱟᱱᱮ ᱟᱫᱽᱫᱷᱟᱛᱢᱤᱠ ᱢᱤᱫᱴᱮᱡ ᱫᱷᱚᱨᱢᱚ ᱯᱨᱚᱛᱤ ᱱᱚᱝᱠᱟ ᱫᱨᱤᱥᱴᱤᱠᱳᱱ ᱞᱟᱜᱟᱣ ᱵᱚᱱᱟ ᱡᱮ ᱱᱩᱭ ᱤᱧᱮ ᱡᱟᱱᱟᱢ ᱠᱟᱫᱤᱧᱟ, ᱛᱟᱨᱯᱚᱨᱮ ᱟᱹᱥᱩᱞ ᱦᱟᱨᱟ ᱵᱩᱨᱩ ᱠᱟᱫᱤᱧᱟ, ᱚᱱᱟ ᱞᱟᱹᱜᱤᱫ ᱱᱩᱭ ᱯᱨᱚᱛᱤ ᱤᱧᱟᱹᱜ ᱫᱚ ᱟᱭᱢᱟ ᱨᱮᱥᱯᱮᱠᱴ ᱢᱮᱱᱟᱜᱼᱟ, ᱵᱤᱥᱥᱟᱥ ᱢᱮᱱᱟᱜᱼᱟ, ᱱᱩᱠᱩ ᱫᱚ ᱥᱚᱱᱢᱟᱱᱤᱭᱚ ᱦᱚᱲ ᱠᱟᱱᱟ ᱠᱚ, ᱱᱩᱠᱩ ᱫᱚ ᱤᱧ ᱨᱮᱱ ᱵᱚᱝᱥᱚ ᱨᱮᱱ ᱦᱚᱲ ᱠᱟᱱᱟ ᱠᱚ, ᱱᱩᱠᱩᱣᱟᱜ ᱯᱚᱨᱚᱢᱯᱚᱨᱟ ᱤᱧᱟᱹᱜ ᱴᱷᱮᱱ ᱢᱮᱱᱟᱜᱼᱟ᱾ ᱛᱚ ᱱᱤᱭᱟᱹ ᱠᱚ ᱫᱨᱤᱥᱴᱤᱠᱳᱱ ᱫᱚ ᱤᱱ ᱡᱚᱠᱷᱚᱱ ᱜᱮ ᱟᱵᱚ ᱴᱷᱮᱱ ᱛᱟᱦᱮᱱᱟ, ᱤᱱ ᱫᱷᱟᱹᱵᱤᱡ ᱜᱮ ᱛᱟᱦᱮᱱᱟ ᱛᱤᱱᱟᱹᱜ ᱜᱷᱟᱹᱲᱤᱡ ᱟᱵᱚᱣᱟᱜ ᱪᱚᱴ ᱨᱮ ᱫᱷᱟᱨᱢᱤᱠ ᱜᱩᱱ ᱢᱮᱱᱟᱜᱼᱟ, ᱫᱷᱚᱨᱢᱚ ᱯᱨᱚᱛᱤ ᱱᱚᱝᱠᱟᱱ ᱜᱩᱱ ᱢᱮᱱᱟᱜ ᱛᱟᱵᱚᱱᱟ᱾ ᱠᱤᱱᱛᱩ ᱥᱟᱭᱮᱱᱥ ᱫᱚ ᱚᱱᱟ ᱫᱨᱤᱥᱴᱤᱠᱳᱱ ᱫᱚ ᱟᱵᱚ ᱴᱷᱮᱱ ᱫᱚ ᱵᱟᱭ ᱫᱚᱦᱚ ᱫᱟᱲᱮᱭᱟᱜᱼᱟ᱾ ᱥᱟᱭᱮᱱᱥ ᱫᱚ ᱠᱷᱟᱹᱞᱤ ᱩᱫᱩᱜᱟᱭ ᱟᱭᱟᱜ ᱥᱟᱭᱮᱱᱥ ᱞᱮᱠᱟ ᱪᱤᱱᱛᱟᱹ ᱵᱷᱟᱵᱽᱱᱟ᱾ ᱠᱤᱱᱛᱩ ᱛᱤᱦᱤᱧ ᱵᱟᱵᱟ ᱵᱟᱵᱟᱭ ᱠᱟᱱᱟ ᱵᱚᱱ, ᱜᱚᱜᱚ ᱜᱚᱜᱚᱣᱟᱭ ᱠᱟᱱᱟ ᱵᱚᱱ, ᱵᱚᱭᱦᱟ ᱢᱤᱥᱨᱟ ᱡᱟ ᱢᱮᱱᱟᱜ ᱠᱚᱣᱟ ᱩᱱᱠᱩ ᱵᱚᱱ ᱨᱮᱥᱯᱮᱠᱴ ᱵᱚᱱ ᱮᱢᱟ ᱠᱚ ᱠᱟᱱᱟ, ᱚᱱᱟ ᱨᱮᱱᱟᱜ ᱯᱨᱚᱫᱷᱟᱱ ᱠᱟᱨᱚᱱ ᱫᱚ ᱦᱩᱭᱩᱜ ᱠᱟᱱᱟ ᱫᱷᱚᱨᱢᱚ ᱜᱩᱱ ᱟᱵᱚ ᱴᱷᱮᱱ ᱢᱮᱱᱟᱜᱼᱟ᱾ ᱚᱱᱟ ᱞᱟᱹᱜᱤᱫ ᱫᱷᱚᱨᱢᱚ ᱦᱚᱸ ᱱᱤᱭᱟᱹ ᱠᱚ ᱠᱤᱱᱛᱩ ᱟᱭᱢᱟ ᱠᱟᱨᱡᱚᱠᱟᱨᱤ ᱠᱟᱱᱟ᱾ ᱟᱨ ᱱᱤᱭᱟᱹ ᱥᱚᱢᱚᱭ ᱡᱩᱫᱤ ᱵᱤᱜᱽᱜᱟᱱ ᱫᱨᱤᱥᱴᱤᱠᱳᱱ ᱠᱤᱝᱵᱟ ᱵᱚᱸᱜᱟ ᱫᱟᱲᱮ, ᱟᱫᱽᱫᱷᱟᱛᱢᱤᱠ ᱵᱤᱥᱥᱟᱥ, ᱚᱠᱟᱴᱟᱜ ᱡᱟᱹᱥᱛᱤ ᱡᱳᱨ ᱵᱚᱱ ᱮᱢᱟ? ᱛᱚ ᱵᱟᱥᱛᱚᱵᱚᱛᱟ ᱪᱮᱫ ᱮ ᱨᱚᱲ ᱮᱫᱟ? ᱡᱩᱫᱤ ᱡᱟᱹᱥᱛᱤ ᱡᱩᱫᱤ ᱫᱷᱟᱨᱢᱤᱠ ᱥᱮᱫ ᱵᱚᱱ ᱪᱟᱞᱟᱜ ᱠᱷᱟᱡ, ᱵᱟᱥᱛᱚᱵ ᱠᱟᱛᱷᱟ ᱵᱟᱝ ᱪᱤᱱᱛᱟᱹ ᱠᱟᱛᱮ, ᱛᱟᱦᱚᱞᱮ ᱪᱮᱫ ᱦᱩᱭᱩᱜᱼᱟ? ᱱᱚᱜᱼᱚᱭ ᱟᱭᱢᱟ ᱠᱩᱥᱚᱝᱥᱠᱟᱨ ᱦᱤᱡᱩᱜ ᱠᱟᱱᱟ᱾ ᱛᱤᱱᱟᱹᱜ ᱦᱚᱲ ᱚᱡᱷᱟ ᱜᱩᱨᱩ ᱡᱩᱫᱤ ᱵᱚᱱ ᱥᱟᱵ ᱠᱚ ᱠᱷᱟᱡ, ᱪᱮᱫ ᱠᱚ ᱪᱤᱠᱟᱭ ᱫᱟᱠᱚ ᱩᱱᱠᱩ? ᱱᱤᱭᱟᱹ ᱵᱚᱸᱜᱟ ᱵᱩᱨᱩ ᱧᱩᱛᱩᱢ ᱛᱮ ᱟᱭᱢᱟ ᱦᱚᱲ ᱴᱷᱮᱱ ᱠᱷᱚᱱ ᱟᱭᱢᱟ ᱯᱚᱭᱥᱟ ᱠᱚ ᱦᱟᱛᱟᱣ ᱫᱟᱠᱚ, ᱱᱚᱝᱠᱟ ᱴᱷᱤᱠ ᱢᱮᱭᱟᱞᱮ, ᱦᱟᱱᱠᱟ ᱢᱮᱭᱟᱞᱮ᱾ ᱛᱚ ᱚᱸᱰᱮ ᱟᱭᱢᱟ ᱵᱷᱟᱵᱮ ᱠᱤᱱᱛᱩ ᱞᱩᱴᱟᱹᱣ ᱤᱫᱤᱭᱮᱫ ᱠᱚᱣᱟ ᱠᱚ ᱱᱤᱭᱟᱹ ᱵᱚᱸᱜᱟ ᱵᱩᱨᱩ ᱨᱮᱱᱟᱜ ᱠᱟᱛᱷᱟ ᱢᱮᱱᱛᱮ, ᱠᱤᱱᱛᱩ ᱵᱟᱥᱛᱚᱵ ᱵᱷᱟᱵᱮ ᱫᱚ ᱵᱟᱠᱚ ᱪᱟᱞᱟᱜ ᱠᱟᱱᱟ ᱠᱚ᱾ ᱡᱮ ᱱᱤᱭᱟᱹ ᱫᱷᱚᱨᱢᱚ ᱚᱠᱟ ᱞᱮᱠᱟ ᱟᱵᱚᱣᱟᱜ ᱦᱚᱲᱢᱚ ᱪᱚᱴ ᱨᱮᱵᱚᱱ ᱯᱨᱚᱭᱳᱜᱟᱵᱚᱱ, ᱚᱠᱟ ᱵᱷᱟᱵᱮ ᱟᱵᱚᱣᱟᱜ ᱥᱟᱱᱛᱤ ᱯᱚᱛᱷ ᱪᱟᱞᱟᱜᱼᱟ, ᱚᱱᱟ ᱦᱤᱥᱟᱹᱵ ᱵᱚᱱ ᱯᱨᱚᱭᱳᱜᱟ, ᱚᱱᱟ ᱨᱮᱱᱟᱜ ᱞᱤᱢᱤᱴ ᱟᱲᱟᱜ ᱠᱟᱛᱮ ᱩᱱᱠᱩ ᱫᱚ ᱫᱷᱚᱨᱢᱚ ᱧᱩᱛᱩᱢ ᱛᱮ ᱢᱤᱫᱴᱮᱡ ᱵᱮᱵᱽᱥᱟ ᱠᱚ ᱩᱰᱩᱠ ᱫᱟᱠᱚ, ᱠᱩᱥᱚᱝᱥᱠᱟᱨ ᱜᱮ ᱡᱟᱹᱥᱛᱤ ᱠᱚ ᱪᱷᱚᱲᱟᱣ ᱫᱟᱠᱚ, ᱮᱢᱚᱱ ᱦᱩᱭᱩᱜ ᱠᱟᱱᱟ᱾ ᱦᱚᱲᱟᱜ ᱢᱚᱱ ᱵᱷᱤᱛᱨᱤ ᱨᱮ ᱡᱟᱹᱥᱛᱤᱨ ᱵᱷᱟᱜᱽ ᱵᱷᱚᱭ ᱠᱚ ᱛᱮᱭᱟᱨ ᱫᱚᱦᱚ ᱠᱟᱜ ᱠᱟᱱᱟ ᱡᱮ ᱵᱟᱢ ᱱᱚᱝᱠᱟ ᱞᱮᱠᱷᱟᱱ ᱦᱟᱱᱠᱟᱜ ᱟᱢ, ᱱᱚᱝᱠᱟᱜ ᱟᱢ᱾ ᱛᱚ ᱢᱤᱫᱴᱮᱡ ᱱᱚᱝᱠᱟ ᱠᱤᱱᱛᱩ ᱢᱤᱫᱴᱮᱡ ᱥᱟᱭᱤᱰ ᱤᱯᱷᱮᱠᱴ ᱫᱷᱚᱨᱢᱚ ᱦᱚᱸ ᱠᱤᱱᱛᱩ ᱪᱟᱞᱟᱜ ᱠᱟᱱᱟ᱾ ᱟᱨ ᱱᱚᱛᱮ ᱥᱟᱭᱮᱱᱥ ᱦᱚᱸ ᱡᱩᱫᱤ ᱵᱚᱱ ᱧᱮᱞ ᱠᱷᱟᱡ, ᱤᱱᱟᱹᱜ ᱜᱮ ᱩᱱᱱᱚᱛᱤ ᱯᱨᱚᱡᱩᱠᱛᱤ ᱪᱟᱞᱟᱜ ᱠᱟᱱᱟ, ᱯᱨᱚᱡᱩᱠᱛᱤ ᱪᱟᱞᱟᱜ ᱠᱟᱱᱟ᱾ ᱤᱱ ᱡᱚᱠᱷᱚᱱ ᱦᱚᱲ ᱪᱤᱠᱟᱹᱜ ᱠᱟᱱᱟ ᱠᱚ, ᱦᱤᱝᱥᱨᱚ ᱴᱟᱭᱤᱯ ᱞᱮᱠᱟ᱾ ᱛᱤᱦᱤᱧ ᱡᱮᱢᱚᱱ ᱚᱠᱟ ᱨᱮᱦᱚᱸ ᱡᱩᱫᱽᱫᱷᱚ ᱴᱩᱫᱽᱫᱷᱚ ᱪᱟᱞᱟᱣ ᱞᱮᱱᱠᱷᱟᱡ, ᱤᱧ ᱴᱷᱮᱱ ᱥᱟᱭᱮᱱᱥ ᱨᱮᱱᱟᱜ ᱤᱱᱟᱹᱜ ᱯᱟᱣᱟᱨ ᱢᱮᱱᱟᱜᱼᱟ, ᱱᱤᱭᱩᱠᱞᱤᱭᱟᱨ ᱵᱚᱢ ᱢᱮᱱᱟᱜᱼᱟ, ᱱᱤᱭᱟᱹ ᱠᱚ ᱛᱷᱨᱩ ᱛᱮᱠᱚ ᱪᱤᱠᱟᱹᱭ ᱫᱟᱠᱚ, ᱚᱱᱠᱟ ᱫᱤᱥᱚᱢ ᱦᱤᱥᱟᱹᱵ, ᱫᱤᱥᱚᱢ ᱦᱤᱥᱟᱹᱵ ᱱᱚᱝᱠᱟ ᱞᱚᱲᱟᱭ ᱠᱚ ᱫᱚᱦᱚᱭ ᱫᱟᱠᱚ᱾ ᱟᱨ ᱥᱟᱭᱮᱱᱥ ᱤᱱᱟᱹᱜ ᱵᱷᱟᱵᱮ ᱜᱮ ᱡᱟᱹᱥᱛᱤ ᱯᱨᱚᱡᱩᱠᱛᱤ ᱨᱟᱠᱟᱵ ᱠᱟᱱᱟ, ᱡᱟᱨ ᱯᱷᱚᱞᱮ ᱥᱟᱭᱤᱰ ᱤᱯᱷᱮᱠᱴ ᱟᱵᱚᱣᱟᱜ ᱦᱚᱲ ᱪᱚᱴ ᱨᱮ ᱦᱩᱭᱩᱜ ᱠᱟᱱᱟ, ᱟᱭᱢᱟ ᱠᱮᱱᱥᱟᱨ, ᱨᱩᱣᱟᱹ ᱦᱟᱹᱥᱩ ᱟᱭᱢᱟ ᱠᱤᱪᱷᱩ ᱵᱟᱲᱟᱜ ᱠᱟᱱᱟ᱾ ᱟᱨ ᱱᱤᱭᱟᱹ ᱠᱚ ᱛᱤᱦᱤᱧ ᱡᱩᱫᱤ ᱵᱚᱱ ᱧᱮᱞ ᱞᱮᱠᱷᱟᱡ ᱡᱮ ᱤᱱᱟᱹᱜ ᱜᱮ ᱦᱚᱲ ᱱᱤᱭᱟᱹ ᱠᱚ ᱪᱚᱴ ᱨᱮ ᱡᱟᱹᱥᱛᱤ ᱠᱚ ᱯᱞᱟᱥᱴᱤᱠ ᱟᱵᱚᱨᱡᱚᱱᱟ ᱵᱚᱨᱡᱚᱱ ᱤᱱᱟᱹᱜ ᱵᱷᱟᱵᱮ ᱜᱮ ᱡᱟᱹᱥᱛᱤ ᱪᱷᱚᱲᱟᱣ ᱠᱟᱱᱟ᱾ ᱱᱤᱭᱟᱹ ᱠᱚ ᱛᱷᱤᱨ ᱞᱟᱹᱜᱤᱫ ᱤᱧ ᱡᱚᱠᱷᱚᱡ ᱪᱮᱫ ᱜᱩᱱ ᱞᱟᱜᱟᱜᱼᱟ? ᱤᱧ ᱡᱚᱠᱷᱚᱡ ᱫᱷᱟᱨᱢᱤᱠ ᱜᱩᱱ ᱫᱚᱨᱠᱟᱨ, ᱢᱤᱫᱴᱮᱡ ᱫᱚᱭᱟ ᱵᱷᱟᱵᱽ ᱡᱚᱱᱢᱚ ᱞᱟᱜᱟᱣ ᱟᱢᱟ, ᱛᱚᱵᱮ ᱛᱚ ᱱᱤᱭᱟᱹ ᱠᱚᱢ ᱛᱷᱤᱨ ᱫᱟᱲᱮᱭᱟᱜᱼᱟ᱾ ᱤᱧ ᱡᱚᱠᱷᱚᱡ ᱟᱢᱟᱜ ᱟᱫᱽᱫᱷᱟᱛᱢᱤᱠ ᱜᱩᱱ, ᱫᱷᱟᱨᱢᱤᱠ ᱜᱩᱱ, ᱱᱤᱭᱟᱹ ᱠᱚ ᱞᱟᱜᱟᱜᱼᱟ᱾ ᱵᱟᱠᱷᱟᱡ ᱥᱟᱭᱮᱱᱥ ᱠᱤᱱᱛᱩ ᱟᱭᱟᱜ ᱞᱤᱢᱤᱴ ᱩᱰᱩᱠ ᱠᱟᱛᱮ ᱟᱭᱢᱟ ᱠᱤᱪᱷᱩ ᱵᱤᱥᱯᱷᱳᱲᱚᱱᱮ ᱜᱷᱚᱴᱟᱣ ᱫᱟᱲᱮᱭᱟᱜᱼᱟ᱾ ᱛᱚ ᱵᱟᱱᱟᱨ ᱫᱤᱠ ᱜᱮ ᱠᱤᱱᱛᱩ ᱢᱤᱫᱴᱮᱡ ᱥᱟᱭᱤᱰ ᱤᱯᱷᱮᱠᱴ ᱛᱟᱦᱮᱱ ᱠᱟᱱᱟ᱾ ᱛᱟᱭ ᱥᱟᱭᱮᱱᱥ ᱦᱚᱸ ᱫᱚᱨᱠᱟᱨ, ᱵᱤᱜᱽᱜᱟᱱ ᱱᱚᱞᱮᱡᱽ ᱡᱮᱴᱟ ᱢᱮᱱᱟᱜᱼᱟ ᱚᱱᱟ ᱦᱚᱸ ᱫᱚᱨᱠᱟᱨ, ᱟᱨ ᱱᱚᱛᱮ ᱫᱷᱚᱨᱢᱚ ᱜᱩᱨᱩ ᱨᱮᱱᱟᱜ ᱫᱷᱟᱨᱢᱤᱠ ᱜᱩᱱ, ᱟᱫᱽᱫᱷᱟᱛᱢᱤᱠ ᱜᱩᱱ, ᱱᱤᱭᱟᱹ ᱠᱚᱦᱚᱸ ᱫᱚᱨᱠᱟᱨ᱾ ᱵᱟᱠᱷᱟᱡ ᱱᱤᱭᱟᱹ ᱠᱤᱱ ᱵᱟᱱᱟᱨ ᱜᱮ ᱡᱩᱫᱤ ᱵᱟᱝ ᱛᱟᱦᱮᱱ ᱠᱷᱟᱡ, ᱢᱤᱫᱴᱮᱡ ᱫᱷᱚᱨᱢᱚ ᱦᱚᱸ ᱡᱩᱫᱤ ᱪᱟᱞᱟᱜ ᱠᱷᱟᱡ, ᱥᱚᱢᱟᱡᱽ ᱠᱤᱱᱛᱩ ᱟᱵᱚᱣᱟᱜ ᱛᱤᱦᱤᱧ ᱠᱩᱥᱚᱝᱥᱠᱟᱨ ᱜᱮ ᱡᱟᱹᱥᱛᱤ ᱪᱷᱚᱲᱟᱜᱼᱟ, ᱱᱤᱭᱟᱹ ᱠᱚᱜᱮ ᱡᱟᱹᱥᱛᱤ ᱧᱮᱞᱚᱜ ᱠᱟᱱᱟ᱾ ᱟᱨ ᱡᱩᱫᱤ ᱥᱟᱭᱮᱱᱥ ᱦᱚᱸ ᱡᱟᱹᱥᱛᱤ ᱡᱩᱫᱤ ᱵᱚᱱ ᱯᱟᱸᱡᱟᱭ ᱠᱷᱟᱡ, ᱟᱵᱚᱣᱟᱜ ᱨᱩᱣᱟᱹ ᱦᱟᱹᱥᱩ ᱵᱟᱹᱭ ᱵᱟᱹᱭᱛᱮ ᱟᱵᱚ ᱢᱟᱱᱚᱵ ᱡᱟᱹᱛᱤ ᱦᱚᱸ ᱠᱤᱱᱛᱩ ᱵᱚᱱ ᱫᱷᱚᱝᱥᱚ ᱪᱟᱞᱟᱜᱼᱟ᱾ ᱵᱟᱱᱟᱨ ᱫᱤᱠ ᱜᱮ ᱟᱭᱢᱟ ᱫᱚᱨᱠᱟᱨ ᱠᱟᱱᱟ᱾ ᱛᱟᱭ ᱱᱤᱭᱟᱹ ᱵᱟᱥᱛᱚᱵᱚᱛᱟ ᱯᱷᱚᱞᱳ ᱠᱟᱛᱮ ᱱᱤᱭᱟᱹ ᱫᱤᱠ ᱫᱚ ᱟᱭᱢᱟ ᱫᱷᱮᱭᱟᱱ ᱨᱮᱜᱮ ᱫᱚᱦᱚ ᱞᱟᱜᱟᱣ ᱵᱚᱱᱟ ᱡᱮ ᱟᱵᱚ ᱡᱩᱫᱤ ᱵᱤᱜᱽᱜᱟᱱ ᱡᱩᱫᱤ ᱵᱚᱱ ᱵᱟᱵᱚᱱ ᱥᱤᱠᱟᱨ ᱞᱮᱠᱷᱟᱡ, ᱛᱟᱦᱚᱞᱮ ᱵᱚᱱ ᱧᱮᱞᱟ ᱱᱚᱜᱼᱚᱭ ᱜᱟᱹᱰᱤ ᱜᱷᱚᱲᱟ ᱛᱮ, ᱢᱳᱵᱟᱭᱤᱞ ᱴᱮᱠᱱᱳᱞᱚᱡᱤ, ᱤᱱᱟᱹᱜ ᱠᱤᱪᱷᱩ ᱛᱮᱵᱚᱱ ᱪᱟᱞᱟᱜ ᱠᱟᱱᱟ ᱵᱚᱱ, ᱱᱤᱭᱟᱹ ᱠᱚᱜᱮ ᱵᱚᱱ ᱚᱵᱤᱥᱥᱟᱥ ᱫᱟᱲᱮᱭᱟᱜᱼᱟ, ᱠᱟᱨᱚᱱ ᱱᱤᱭᱟᱹ ᱠᱚᱦᱚᱸ ᱥᱟᱭᱮᱱᱥ ᱛᱟᱞᱟ ᱛᱮᱜᱮ ᱪᱟᱞᱟᱜ ᱠᱟᱱᱟ, ᱵᱤᱜᱽᱜᱟᱱ ᱫᱨᱤᱥᱴᱤᱠᱳᱱ ᱛᱮᱜᱮ ᱛᱮᱭᱟᱨ ᱠᱟᱱᱟ, ᱛᱚᱵᱮ ᱜᱮ ᱪᱟᱞᱟᱜ ᱠᱟᱱᱟ᱾ ᱟᱨ ᱱᱚᱛᱮ ᱡᱩᱫᱤ ᱫᱷᱟᱨᱢᱤᱠ ᱱᱤᱭᱟᱹ ᱠᱚ ᱫᱤᱱ ᱦᱚᱸ ᱵᱟᱵᱚᱱ ᱫᱚᱦᱚᱭ ᱠᱷᱟᱱ, ᱱᱚᱜᱼᱚᱭ ᱟᱵᱚ ᱤᱱᱟᱹᱜ ᱰᱤᱯᱨᱮᱥ ᱵᱚᱱ ᱯᱟᱲᱟᱜ ᱠᱟᱱᱟ, ᱫᱟᱭᱟ ᱢᱟᱭᱟ ᱵᱷᱟᱵᱽ ᱡᱩᱫᱤ ᱟᱵᱚᱣᱟᱜ ᱵᱷᱤᱛᱤᱨ ᱨᱮ ᱡᱩᱫᱤ ᱵᱟᱝ ᱛᱟᱦᱮᱱ ᱠᱷᱟᱡ, ᱟᱨ ᱚᱱᱟ ᱠᱚ ᱪᱮᱫ ᱞᱟᱹᱜᱤᱫ ᱡᱟᱱᱟᱢᱚᱜ ᱠᱟᱱᱟ? ᱠᱟᱨᱚᱱ ᱱᱚᱜᱼᱚᱭ ᱫᱷᱟᱨᱢᱤᱠ ᱜᱩᱱ ᱟᱵᱚ ᱴᱷᱮᱱ ᱢᱮᱱᱟᱜᱼᱟ, ᱟᱫᱷᱟᱛᱢᱤᱠ ᱜᱩᱱ ᱢᱮᱱᱟᱜᱼᱟ, ᱚᱱᱟ ᱞᱟᱹᱜᱤᱫ ᱜᱮᱛᱚ ᱟᱵᱚᱣᱟᱜ ᱵᱷᱤᱛᱤᱨ ᱨᱮ ᱱᱤᱭᱟᱹ ᱠᱚ ᱡᱟᱱᱟᱢᱚᱜ ᱠᱟᱱᱟ, ᱟᱵᱚᱣᱟᱜ ᱪᱤᱱᱛᱟᱹ ᱥᱚᱠᱛᱤ ᱡᱟ ᱦᱳᱠ᱾ ᱛᱟᱭ ᱵᱟᱱᱟᱨ ᱫᱤᱠ ᱨᱮᱱᱟᱜ ᱠᱷᱮᱭᱟᱞ ᱠᱟᱛᱮ ᱜᱮ ᱱᱤᱭᱟᱹ ᱜᱮᱵᱚᱱ ᱜᱩᱱᱟᱹᱱᱟ ᱡᱮ ᱥᱟᱭᱮᱱᱥ, ᱵᱤᱜᱽᱜᱟᱱ ᱯᱚᱫᱽᱫᱷᱚᱛᱤ ᱡᱟ ᱫᱨᱤᱥᱴᱤᱠᱳᱱ ᱢᱮᱱᱟᱜᱼᱟ, ᱚᱱᱟ ᱠᱚᱨᱮᱱᱟᱜ ᱯᱷᱤᱪᱟᱨᱥ ᱢᱮᱱᱟᱜᱼᱟ, ᱚᱱᱟ ᱦᱚᱸ ᱠᱤᱱᱛᱩ ᱟᱵᱚᱣᱟᱜ ᱱᱤᱭᱟᱹ ᱢᱟᱱᱚᱵ ᱥᱚᱨᱤᱨ ᱨᱮ ᱟᱭᱢᱟ ᱫᱚᱨᱠᱟᱨ᱾ ᱟᱨ ᱟᱵᱚ ᱦᱚᱸ ᱡᱮ ᱥᱩᱠ ᱥᱟᱱᱛᱤ ᱯᱷᱤᱞ, ᱫᱟᱭᱟ ᱵᱷᱟᱵᱽ, ᱱᱤᱭᱟᱹ ᱠᱚ ᱡᱮ ᱛᱟᱦᱮᱱ ᱫᱚᱨᱠᱟᱨ, ᱚᱱᱟ ᱠᱚᱦᱚᱸ ᱠᱤᱱᱛᱩ ᱚᱱᱟ ᱞᱟᱹᱜᱤᱫ ᱦᱚᱸ ᱟᱵᱚᱣᱟᱜ ᱠᱤᱱᱛᱩ ᱫᱷᱟᱨᱢᱤᱠ ᱜᱩᱱ ᱛᱟᱦᱮᱱ ᱠᱤᱱᱛᱩ ᱟᱭᱢᱟ ᱫᱚᱨᱠᱟᱨ᱾ ᱵᱟᱠᱷᱟᱡ ᱱᱤᱭᱟᱹ ᱠᱤᱱ ᱵᱟᱱᱟᱨ ᱫᱤᱠ ᱡᱩᱫᱤ ᱛᱷᱚᱲᱟ ᱠᱚᱢ ᱵᱮᱥᱤ ᱠᱷᱟᱡ, ᱟᱵᱚᱣᱟᱜ ᱱᱤᱭᱟᱹ ᱫᱷᱟᱹᱨᱛᱤ ᱨᱮ ᱠᱤᱱᱛᱩ ᱴᱷᱤᱠ ᱵᱷᱟᱵᱮ ᱢᱟᱱᱚᱵ ᱥᱤᱥᱴᱮᱢ ᱫᱚ ᱵᱟᱝ ᱛᱟᱦᱮᱱᱟ᱾ ᱱᱤᱭᱟᱹ ᱠᱚᱞᱤᱡᱩᱜᱽ ᱨᱮ ᱛᱤᱸᱜᱩ ᱠᱟᱛᱮ ᱡᱩᱫᱤ ᱵᱚᱱ ᱧᱮᱞ ᱞᱮᱠᱷᱟᱡ, ᱟᱵᱚ ᱥᱩᱫᱷᱩ ᱟᱫᱷᱟᱛᱢᱤᱠ ᱜᱩᱱ ᱡᱮᱴᱟ ᱢᱮᱱᱟᱜᱼᱟ, ᱚᱱᱟᱜᱮ ᱡᱩᱫᱤ ᱡᱟᱹᱥᱛᱤ ᱵᱚᱱ ᱯᱟᱹᱛᱭᱟᱹᱣ ᱠᱷᱟᱡ, ᱵᱤᱥᱥᱟᱥᱟᱜ ᱠᱷᱟᱡ, ᱟᱨ ᱚᱱᱟ ᱛᱟᱭᱱᱚᱢ ᱨᱮᱜᱮ ᱡᱩᱫᱤ ᱟᱭᱢᱟ ᱵᱷᱟᱵᱮ ᱵᱚᱱ ᱪᱷᱚᱲᱟᱣ ᱛᱟᱦᱮᱱ ᱠᱷᱟᱡ, ᱟᱵᱚᱣᱟᱜ ᱠᱟᱹᱢᱤ, ᱠᱚᱨᱢᱚ, ᱵᱟᱥᱛᱚᱵᱚᱛᱟ ᱡᱮᱴᱟ ᱢᱮᱱᱟᱜᱼᱟ, ᱚᱱᱟ ᱠᱚ ᱵᱟᱹᱜᱤ ᱠᱟᱛᱮ ᱡᱩᱫᱤ ᱵᱚᱱ ᱞᱟᱜᱟᱣ ᱛᱟᱦᱮᱱ ᱠᱷᱟᱡ, ᱛᱟᱦᱚᱞᱮ ᱟᱵᱚ ᱵᱟᱹᱭ ᱵᱟᱹᱭᱛᱮ ᱟᱭᱢᱟ ᱫᱤᱠ ᱠᱷᱚᱡ ᱵᱚᱱ ᱫᱩᱨᱵᱚᱞ ᱪᱟᱞᱟᱜ ᱟᱵᱚᱱ, ᱥᱩᱫᱷᱩ ᱟᱫᱷᱟᱛᱢᱤᱠ ᱜᱩᱱ ᱜᱮ ᱡᱟᱹᱥᱛᱤ ᱦᱩᱭᱩᱜᱼᱟ᱾ ᱠᱤᱱᱛᱩ ᱡᱮᱦᱮᱛᱩ ᱠᱚᱞᱤᱡᱩᱜᱽ ᱠᱟᱱᱟ, ᱱᱚᱰᱮ ᱞᱟᱹᱲᱦᱟᱹᱭ ᱴᱟᱹᱲᱦᱟᱹᱭ ᱡᱚᱛᱚ ᱜᱮ ᱡᱟᱱᱟᱢᱚᱜᱼᱟ᱾ ᱟᱨ ᱟᱵᱚᱣᱟᱜ ᱯᱟᱭᱥᱟ ᱛᱮᱦᱚᱸ ᱟᱵᱚ ᱠᱚ ᱵᱤᱪᱟᱹᱨ ᱵᱚᱱᱟ, ᱟᱭᱢᱟ ᱠᱤᱪᱷᱩ ᱛᱮᱠᱚ ᱵᱤᱪᱟᱹᱨ ᱵᱚᱱᱟ᱾ ᱱᱤᱭᱟᱹ ᱠᱚ ᱫᱤᱠ ᱠᱷᱚᱡ ᱠᱤᱱᱛᱩ ᱧᱮᱞᱚᱜ ᱠᱟᱱᱟ᱾ ᱛᱟᱭ ᱟᱫᱽᱫᱷᱟᱛᱢᱤᱠ ᱜᱩᱱ ᱦᱚᱸ ᱠᱤᱱᱛᱩ ᱟᱵᱚ ᱴᱷᱮᱱ ᱛᱟᱦᱮᱱ ᱫᱚᱨᱠᱟᱨ, ᱵᱚᱸᱜᱟ ᱵᱩᱨᱩᱣᱟᱜ ᱡᱮ ᱪᱤᱱᱛᱟᱹ ᱢᱮᱱᱟᱜᱼᱟ᱾ ᱛᱚᱵᱮ ᱯᱩᱨᱟᱱᱟ ᱫᱤᱠ ᱡᱩᱫᱤ ᱵᱚᱱ ᱧᱮᱞ ᱞᱮᱠᱷᱟᱱ, ᱚᱸᱰᱮ ᱪᱮᱫ ᱠᱚ ᱞᱟᱹᱭ ᱦᱚᱪᱚᱭᱮᱫᱟ? ᱡᱮ ᱢᱟᱱᱚᱵ ᱯᱨᱚᱛᱤ ᱫᱷᱚᱨᱢᱚ, ᱥᱮᱵᱟ, ᱜᱩᱱ, ᱱᱤᱭᱟᱹ ᱠᱚ ᱛᱟᱦᱮᱱ ᱫᱚᱨᱠᱟᱨ᱾ ᱱᱤᱭᱟᱹ ᱠᱚᱨᱮᱱᱟᱜ ᱠᱩᱥᱚᱝᱥᱠᱟᱨ ᱫᱚ ᱵᱟᱝ᱾ ᱤᱧ ᱡᱚᱠᱷᱚᱱ ᱵᱚᱸᱜᱟ ᱵᱩᱨᱩ, ᱩᱱᱠᱩ ᱡᱚᱠᱷᱚᱱ ᱠᱚ ᱛᱟᱦᱮᱸ ᱠᱟᱱᱟ ᱢᱟᱹᱱᱢᱤ ᱨᱩᱯ ᱛᱮ, ᱤᱧ ᱡᱚᱠᱷᱚᱱ, ᱩᱱᱠᱩ ᱫᱚ ᱵᱟᱠᱚ ᱢᱮᱱᱮᱫ ᱠᱟᱱ ᱛᱟᱦᱮᱱᱟ ᱡᱮ ᱤᱧ ᱜᱮ ᱯᱩᱡᱟᱹᱣᱟᱹᱧ ᱯᱮ᱾ ᱩᱱᱠᱩ ᱠᱚ ᱢᱮᱱᱮᱫ ᱠᱟᱱ ᱛᱟᱦᱮᱱᱟ ᱢᱟᱱᱚᱵ ᱦᱩᱭ ᱠᱟᱛᱮ ᱢᱟᱹᱱᱢᱤᱭᱟᱜ ᱥᱮᱵᱟ ᱨᱮ ᱞᱟᱜᱟᱜ ᱯᱮ, ᱢᱟᱹᱱᱢᱤ ᱯᱨᱚᱛᱤ ᱫᱟᱭᱟ ᱫᱩᱞᱟᱹᱲ ᱵᱷᱟᱵᱽ ᱱᱤᱭᱟᱹ ᱠᱚ ᱫᱚᱦᱚᱭ ᱯᱮ, ᱯᱨᱚᱛᱤᱴᱤ ᱡᱤᱵᱽ ᱯᱨᱚᱛᱤ ᱫᱩᱞᱟᱹᱲ ᱵᱷᱟᱵᱽ ᱱᱤᱭᱟᱹ ᱠᱚ ᱫᱚᱦᱚᱭ ᱯᱮ᱾ ᱩᱱᱠᱩ ᱫᱚ ᱵᱟᱠᱚ ᱢᱮᱱᱫᱟ ᱟᱞᱮ ᱱᱤᱡᱮ ᱜᱮ ᱯᱩᱡᱟᱹ ᱞᱮᱯᱮ᱾ ᱠᱤᱱᱛᱩ ᱛᱮᱦᱮᱧ ᱪᱮᱫ ᱦᱩᱭᱩᱜ ᱠᱟᱱᱟ? ᱚᱱᱟ ᱨᱮᱱᱟᱜ ᱵᱤᱯᱚᱨᱤᱛ ᱵᱚᱱ ᱦᱩᱭᱫᱟ᱾ ᱵᱚᱸᱜᱟ ᱫᱟᱲᱮᱭᱟᱜ ᱡᱮ ᱩᱱᱠᱩᱣᱟᱜ ᱥᱤᱠᱠᱷᱟ ᱢᱮᱱᱟᱜᱼᱟ, ᱚᱱᱟ ᱫᱚ ᱛᱤᱱᱟᱹᱜ ᱴᱷᱤᱠ ᱵᱷᱟᱵᱮ ᱵᱚᱱ ᱯᱟᱞᱚᱱ ᱮᱫᱟ, ᱵᱟᱵᱚᱱ ᱯᱟᱞᱚᱱ ᱮᱫᱟ᱾ ᱩᱱᱠᱩ ᱵᱚᱸᱜᱟ ᱵᱩᱨᱩᱣᱟᱜ ᱧᱩᱛᱩᱢ ᱛᱮᱜᱮ ᱠᱩᱥᱚᱝᱥᱠᱟᱨ ᱜᱮ ᱡᱟᱹᱥᱛᱤ ᱵᱚᱱ ᱪᱷᱚᱲᱟᱣ ᱮᱫᱟ᱾ ᱩᱱᱠᱩ ᱧᱩᱛᱩᱢ ᱛᱮ ᱴᱮᱠᱥ, ᱥᱟᱵ ᱠᱟᱢ, ᱴᱮᱠᱥ ᱧᱩᱛᱩᱢ ᱠᱤᱝᱵᱟ ᱵᱚᱸᱜᱟ ᱵᱩᱨᱩᱣᱟᱜ ᱧᱩᱛᱩᱢ ᱛᱮ ᱟᱭᱢᱟ ᱠᱤᱪᱷᱩ ᱚᱡᱷᱟ ᱜᱩᱨᱩ ᱡᱩᱫᱤ ᱵᱚᱱ ᱧᱮᱞ ᱞᱮᱠᱷᱟᱡ, ᱚᱸᱰᱮ ᱪᱮᱫ ᱦᱩᱭᱩᱜ ᱠᱟᱱᱟ? ᱩᱱᱠᱩ ᱡᱟᱦᱟᱱᱟᱜ ᱨᱩᱣᱟᱹ ᱴᱩᱣᱟᱹ ᱠᱚ ᱞᱟᱹᱭ ᱫᱟᱠᱚ, ᱚᱸᱰᱮ ᱵᱚᱸᱜᱟ ᱵᱩᱨᱩᱣᱟᱜ ᱧᱩᱛᱩᱢ ᱛᱮ ᱡᱟᱹᱥᱛᱤ ᱡᱟᱹᱥᱛᱤ ᱯᱟᱭᱥᱟ ᱠᱚ ᱪᱟᱨᱡᱽ ᱮᱫᱟ᱾ ᱛᱚ ᱱᱤᱭᱟᱹ ᱠᱚᱢᱟ ᱢᱤᱫᱴᱮᱡ ᱠᱩᱥᱚᱝᱥᱠᱟᱨ ᱜᱮ ᱪᱷᱚᱲᱟᱜ ᱠᱟᱱᱟ᱾ ᱟᱵᱟᱨ ᱱᱚᱛᱮ ᱡᱩᱫᱤ ᱥᱟᱭᱮᱱᱥ ᱦᱚᱸ ᱡᱩᱫᱤ ᱡᱟᱹᱥᱛᱤ ᱵᱚᱱ ᱯᱷᱚᱞᱳᱭ ᱠᱷᱟᱡ, ᱚᱸᱰᱮ ᱪᱮᱫ ᱦᱩᱭᱩᱜ ᱠᱟᱱᱟ? ᱥᱟᱭᱮᱱᱥ ᱨᱮᱱᱟᱜ ᱛᱤᱦᱤᱧ ᱯᱚᱨᱚᱢᱟᱱᱚᱵᱤᱠ ᱦᱚᱸᱠᱚ ᱛᱮᱭᱟᱨ ᱫᱟᱠᱚ, ᱢᱤᱫ ᱫᱤᱥᱚᱢ ᱥᱟᱛᱮ ᱟᱨ ᱢᱤᱫ ᱫᱤᱥᱚᱢ ᱟᱭᱢᱟ ᱞᱟᱹᱲᱦᱟᱹᱭ ᱦᱩᱭᱩᱜ ᱠᱟᱱᱟ, ᱡᱮᱠᱷᱟᱱᱮ ᱱᱤᱭᱩᱠᱞᱤᱭᱟᱨ, ᱱᱤᱭᱟᱹ ᱠᱚ ᱢᱤᱥᱟᱭᱤᱞ ᱠᱚ, ᱱᱤᱭᱟᱹ ᱠᱚᱜᱮ ᱡᱟᱹᱥᱛᱤ ᱦᱤᱝᱥᱨᱚ ᱵᱷᱟᱵᱮ ᱠᱚ ᱵᱮᱵᱚᱦᱟᱨ ᱫᱟᱠᱚ᱾ ᱛᱚ ᱚᱸᱰᱮ ᱦᱚᱸ ᱡᱩᱫᱤ ᱢᱤᱫᱴᱮᱡ ᱵᱚᱸᱜᱟ ᱵᱩᱨᱩ ᱨᱮᱱᱟᱜ ᱡᱩᱫᱤ ᱫᱟᱭᱟ ᱵᱷᱟᱵᱽ ᱡᱩᱫᱤ ᱵᱟᱝ ᱛᱟᱦᱮᱱ ᱠᱷᱟᱡ, ᱢᱤᱫᱴᱮᱡ ᱫᱷᱚᱨᱢᱚ, ᱢᱟᱱᱩᱥᱚᱛᱛᱚ ᱫᱷᱚᱨᱢᱚ ᱡᱩᱫᱤ ᱵᱟᱝ ᱛᱟᱦᱮᱱ ᱠᱷᱟᱡ, ᱛᱟᱦᱚᱞᱮ ᱢᱟ ᱵᱟᱹᱭ ᱵᱟᱹᱭᱛᱮ ᱟᱭᱢᱟ ᱦᱚᱲ ᱠᱚ ᱡᱚᱛᱚ ᱠᱚ ᱜᱚᱡ ᱪᱟᱵᱟᱜ ᱚᱱᱠᱟ ᱠᱟᱛᱮ ᱢᱟ᱾ ᱛᱚ ᱵᱟᱱᱟᱨ ᱫᱤᱠ ᱜᱮ ᱛᱟᱦᱮᱱ ᱫᱚᱨᱠᱟᱨ, ᱫᱷᱟᱨᱢᱤᱠ ᱜᱩᱱ ᱦᱚᱸ ᱛᱟᱦᱮᱸ ᱫᱚᱨᱠᱟᱨ ᱟᱨ ᱱᱚᱛᱮ ᱵᱟᱥᱛᱚᱵᱚᱛᱟ ᱨᱮᱱᱟᱜ ᱡᱮ ᱥᱟᱭᱮᱱᱥ ᱜᱩᱱ ᱢᱮᱱᱟᱜᱼᱟ, ᱚᱱᱟ ᱦᱚᱸ ᱠᱤᱱᱛᱩ ᱟᱵᱚ ᱢᱟᱱᱟᱣ ᱪᱟᱞᱟᱣ ᱵᱚᱱᱟ᱾ ᱟᱨ ᱢᱮᱱ ᱠᱟᱛᱷᱟ ᱨᱤᱭᱟᱞᱤᱴᱤ ᱵᱮᱥ ᱡᱮᱴᱟ ᱢᱮᱱᱟᱜᱼᱟ, ᱚᱱᱟ ᱜᱮᱵᱚᱱ ᱧᱮᱞᱟ᱾ ᱟᱵᱚᱣᱟᱜ ᱠᱚᱨᱢᱚ ᱡᱟᱛᱮ ᱢᱚᱡᱽ ᱦᱩᱭᱩᱜ, ᱱᱤᱭᱟᱹ ᱦᱚᱸ ᱢᱤᱫᱴᱮᱡ ᱠᱟᱱᱟ᱾ ᱟᱨ ᱫᱷᱟᱨᱢᱤᱠ ᱵᱷᱟᱵᱮ ᱦᱚᱸ ᱥᱩᱠ ᱛᱟᱦᱮᱱ ᱞᱟᱹᱜᱤᱫ ᱫᱷᱟᱨᱢᱤᱠ ᱚᱱᱟ ᱪᱤᱱᱛᱟᱹ ᱵᱷᱟᱵᱽᱱᱟ ᱵᱚᱱ ᱫᱚᱦᱚᱭᱟ᱾ ᱟᱨ ᱵᱟᱥᱛᱚᱵ ᱨᱮ ᱛᱟᱦᱮᱱ ᱠᱟᱛᱮ ᱪᱚᱞᱟᱯᱷᱮᱨᱟ ᱞᱟᱹᱜᱤᱫ ᱡᱟ ᱫᱚᱨᱠᱟᱨ, ᱚᱱᱟ ᱦᱚᱸ ᱠᱤᱱᱛᱩ ᱵᱤᱜᱽᱜᱟᱱ ᱫᱨᱤᱥᱴᱤ ᱵᱚᱱ ᱯᱷᱚᱞᱳᱭᱟ, ᱵᱟᱱᱟᱨ ᱜᱮ ᱫᱚᱨᱠᱟᱨ᱾